ᱵᱟᱦ, ᱟᱹᱵᱤᱱ ᱫᱚ ᱜᱨᱚᱥᱟᱨᱤ ᱠᱤᱨᱤᱧ ᱦᱮᱡ ᱟᱠᱟᱱᱟ ᱵᱤᱱ ᱥᱮ ᱱᱚᱣᱟ ᱠᱚ ᱠᱤᱨᱤᱧ ᱦᱮᱡ ᱟᱠᱟᱱᱟ ᱵᱤᱱ? ᱥᱟᱢᱱᱮ ᱟᱨ ᱢᱤᱫᱴᱟᱝ ᱴᱨᱤᱯ ᱢᱮᱱᱟᱜᱼᱟ, ᱛᱚ ᱵᱷᱟᱹᱵᱤ ᱤᱧ ᱚᱱᱞᱟᱭᱤᱱ ᱠᱷᱚᱱ ᱚᱨᱰᱟᱨᱤᱧ ᱥᱮ ᱱᱚᱝᱠᱟ ᱵᱟᱦᱟᱨ ᱠᱷᱚᱱ ᱠᱤᱨᱤᱧ? ᱴᱨᱤᱯ? ᱦᱳᱭ᱾ ᱢᱟᱲᱟᱝ ᱠᱷᱚᱱ ᱜᱮ ᱰᱤᱥᱟᱭᱤᱰ ᱦᱩᱭ, ᱦᱮᱸ? ᱟᱢ ᱫᱚ ᱪᱮᱫᱟᱜ ᱛᱮ? ᱟᱢ ᱫᱚ ᱢᱟᱢᱟ? ᱴᱷᱮᱸᱜᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱟᱠᱟᱫ ᱞᱤᱧ᱾ ᱟᱨ ᱦᱳᱭ, ᱥᱟᱱᱟᱢ ᱠᱚᱜᱮ ᱥᱟᱹᱜᱩᱱ ᱱᱟᱣᱟ ᱥᱮᱨᱢᱟ᱾ ᱛᱚ ᱛᱮᱦᱮᱧ 1 ᱡᱟᱱᱩᱣᱟᱨᱤ, ᱟᱨ 1 ᱡᱟᱱᱩᱣᱟᱨᱤ ᱨᱮ ᱪᱮᱫ ᱦᱚᱸ ᱵᱟᱝ ᱪᱮᱧᱡᱽ ᱟᱠᱟᱱᱟ᱾ ᱥᱚᱵᱩ ᱫᱤᱱ ᱞᱮᱠᱟᱜᱮ ᱡᱮᱢᱚᱱ ᱨᱩᱴᱤᱱ ᱤᱧᱟᱹᱜ, ᱚᱱᱠᱟᱜᱮ ᱨᱩᱴᱤᱱ ᱛᱮᱦᱮᱧ ᱦᱚᱸ ᱢᱮᱱᱟᱜᱼᱟ ᱱᱟᱦᱟᱜ᱾ ᱛᱚ ᱱᱤᱛᱚᱜ ᱜᱮ ᱡᱟᱹᱯᱤᱫ ᱠᱷᱚᱱ ᱵᱮᱨᱮᱫ ᱵᱟᱲᱟ ᱦᱩᱭ ᱠᱟᱱᱟᱞᱤᱧ᱾ ᱟᱨ ᱵᱤᱴᱤ ᱦᱚᱸ ᱧᱮᱞ ᱛᱟᱵᱚᱱ ᱯᱮ, ᱵᱮᱨᱮᱫ ᱠᱟᱛᱮ ᱪᱮᱫ ᱪᱤᱠᱟᱹᱭᱮᱫᱼᱟᱭ᱾ ᱚᱱᱮ ᱢᱚᱥᱛᱟᱱ ᱵᱤᱴᱤ᱾ ᱦᱟᱡᱩ, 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 ᱦᱟᱡᱩ᱾ ᱛᱚ ᱦᱳᱭ, ᱵᱤᱴᱤ ᱦᱚᱸ ᱡᱟᱹᱯᱤᱫ ᱠᱷᱚᱱ ᱵᱮᱨᱮᱫ ᱵᱟᱲᱟ ᱦᱩᱭ ᱠᱟᱱᱟᱭ ᱟᱨ ᱤᱧ ᱦᱚᱸ ᱵᱮᱨᱮᱫ ᱵᱟᱲᱟ ᱦᱩᱭ ᱠᱟᱹᱱᱟᱹᱧ᱾ ᱱᱤᱛᱚᱜ ᱵᱨᱮᱠᱯᱷᱟᱥᱴ ᱠᱚ ᱠᱚᱨᱟᱣ ᱦᱩᱭᱩᱜ ᱛᱟᱹᱞᱤᱧᱟ ᱱᱟᱦᱟᱜ᱾ ᱟᱨ ᱛᱮᱦᱮᱧ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱧᱮᱞᱮᱫᱼᱟ ᱯᱮ, ᱯᱨᱟᱭ ᱜᱮ ᱠᱷᱟᱹᱞᱤ ᱵᱟᱦᱟᱨ ᱠᱷᱚᱱ ᱜᱮ, ᱢᱟᱱᱮ ᱵᱟᱦᱟᱨ ᱫᱟᱬᱟᱱ ᱥᱚᱢᱚᱭ ᱜᱮ ᱵᱷᱤᱰᱤᱭᱳ ᱮᱛᱚᱦᱚᱵ ᱜᱮᱭᱟ ᱞᱤᱧ᱾ ᱢᱟᱱᱮ ᱮᱛᱚ ᱜᱮ ᱵᱮᱥᱛᱚ ᱛᱟᱦᱮᱱ ᱜᱮᱭᱟ ᱞᱤᱧ ᱠᱤ ᱚᱲᱟᱜ ᱠᱷᱚᱱ ᱵᱷᱤᱰᱤᱭᱳ ᱮᱛᱚᱦᱚᱵ ᱵᱟᱝ ᱯᱚᱥᱤᱵᱚᱞᱚᱜ ᱜᱮᱭᱟ᱾ ᱛᱚ ᱛᱮᱦᱮᱧ ᱵᱷᱟᱹᱵᱤ ᱠᱮᱜᱼᱟ ᱞᱤᱧ, ᱪᱚᱞᱚ ᱡᱟᱦᱟᱸ ᱞᱮᱠᱟ ᱜᱮ ᱦᱩᱭᱮᱱ, ᱡᱮᱦᱮᱛᱩ ᱱᱟᱣᱟ ᱥᱮᱨᱢᱟ ᱠᱟᱱᱟ, ᱱᱟᱣᱟ ᱥᱮᱨᱢᱟ ᱨᱮᱱᱟᱜ ᱯᱩᱭᱞᱩ ᱫᱤᱱ ᱠᱟᱱᱟ, ᱛᱚ ᱡᱮᱢᱚᱱ ᱢᱮᱱᱟᱜ ᱞᱤᱧᱟ ᱚᱱᱠᱟ ᱜᱮ ᱮᱛᱚᱦᱚᱵ ᱞᱮᱜᱮ ᱞᱤᱧ᱾ ᱟᱨ ᱡᱮᱦᱮᱛᱩ ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟᱞᱤᱧ, ᱛᱚ ᱯᱷᱟᱴᱟᱯᱷᱟᱴ ᱚᱲᱟᱜ ᱠᱚ ᱠᱟᱹᱴᱤᱡ ᱜᱩᱪᱷᱟᱹᱣ ᱦᱩᱭᱩᱜᱼᱟ᱾ ᱚᱲᱟᱜ ᱨᱮᱱᱟᱜ ᱚᱵᱚᱥᱛᱟ ᱧᱮᱞ ᱫᱟᱲᱮᱭᱟᱜ ᱠᱟᱱᱟ ᱯᱮ, ᱢᱟᱱᱮ ᱟᱹᱣᱲᱤ ᱵᱮᱰ ᱠᱚ ᱥᱟᱡᱟᱣ ᱤᱧ ᱦᱟᱸᱜ, ᱦᱟᱹᱱᱤ ᱦᱤᱡᱩᱜ ᱠᱟᱱᱟ, ᱧᱮᱞ ᱛᱟᱵᱚᱱ ᱯᱮ᱾ ᱢᱟᱢᱟ, ᱟᱪᱪᱷᱟ, ᱟᱪᱪᱷᱟ, ᱦᱟᱹᱱᱤ ᱦᱤᱡᱩᱜ ᱠᱟᱱᱟ, ᱦᱤᱡᱩᱜ ᱠᱟᱱᱟ, ᱦᱟᱹᱱᱤ, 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 ᱦᱟᱹᱱᱤ᱾ ᱞᱟᱹᱭ ᱢᱮ, ᱥᱟᱹᱜᱩᱱ ᱱᱟᱣᱟ ᱥᱮᱨᱢᱟ ᱥᱟᱱᱟᱢ ᱠᱚᱜᱮ᱾ ᱞᱟᱹᱭ ᱢᱮ, ᱡᱷᱚᱛᱚ ᱦᱚᱲ ᱢᱮᱛᱟ ᱠᱚᱢᱮ᱾ ᱞᱟᱹᱭ ᱢᱮ, ᱥᱟᱹᱜᱩᱱ ᱱᱟᱣᱟ ᱥᱮᱨᱢᱟ᱾ ᱵᱤᱴᱤᱭᱟᱜ ᱯᱟᱥᱴᱟ ᱠᱷᱚᱱ ᱤᱧ ᱜᱮ ᱢᱮᱛᱟ ᱯᱮ ᱠᱟᱹᱱᱟᱹᱧ, ᱥᱟᱹᱜᱩᱱ ᱱᱟᱣᱟ ᱥᱮᱨᱢᱟ᱾ ᱛᱚ ᱪᱚᱞᱚ ᱯᱷᱟᱴᱟᱯᱷᱟᱴ ᱱᱩᱭ ᱠᱟᱹᱴᱤᱡ ᱡᱚᱢ ᱦᱚᱪᱚᱭ ᱞᱟᱹᱜᱤᱫ, ᱯᱷᱨᱮᱥ ᱦᱚᱪᱚᱭ ᱞᱟᱹᱜᱤᱫ, ᱛᱟᱨᱯᱚᱨ ᱚᱲᱟᱜ ᱠᱚ ᱠᱟᱹᱴᱤᱡ ᱜᱩᱪᱷᱟᱹ ᱵᱟᱲᱟ ᱞᱟᱹᱜᱤᱫ, ᱛᱟᱨᱯᱚᱨ ᱟᱵᱟᱨ ᱦᱤᱡᱩᱜ ᱠᱟᱱᱟ᱾ ᱛᱚ ᱱᱚᱜᱼᱚᱭ ᱵᱮᱰ ᱠᱚ ᱜᱩᱪᱷᱟᱹ ᱦᱩᱭ ᱠᱟᱹᱧ ᱟᱨ ᱧᱮᱞ ᱛᱟᱵᱚᱱ ᱯᱮ ᱱᱩᱭᱟᱜ ᱚᱵᱚᱥᱛᱟ᱾ ᱦᱮᱸ ᱢᱟᱢᱟ, ᱩᱱᱤ ᱫᱚ ᱠᱷᱮᱞ ᱫᱩᱲᱩᱵ ᱟᱠᱟᱱᱟᱭ᱾ ᱤᱧ ᱜᱩᱪᱷᱟᱹᱭᱮᱫ ᱤᱧ ᱢᱤᱫᱴᱟᱝ ᱥᱟᱭᱤᱰ ᱠᱷᱚᱱᱟᱜ, ᱩᱱᱤ ᱟᱨ ᱢᱤᱫᱴᱟᱝ ᱥᱟᱭᱤᱰ ᱠᱷᱚᱱ ᱜᱷᱟᱱᱴᱟᱭᱮᱫᱼᱟ᱾ ᱛᱟᱭ ᱛᱚ? ᱤᱧᱟᱹᱜ ᱠᱟᱹᱢᱤ ᱵᱟᱲᱦᱟᱣᱮᱫ ᱛᱤᱧᱟᱢ ᱛᱚ? ᱱᱩᱭ ᱫᱚ ᱚᱠᱚᱭ ᱠᱟᱱᱟᱭ? ᱱᱩᱭ ᱫᱚ ᱚᱠᱚᱭ ᱠᱟᱱᱟᱭ? ᱚᱠᱚᱭ ᱠᱟᱱᱟᱭ? ᱚᱠᱚᱭ ᱠᱟᱱᱟᱭ? ᱠᱷᱮᱞ ᱫᱩᱲᱩᱵ ᱟᱠᱟᱱᱟᱭ᱾ ᱛᱚ ᱱᱤᱛᱚᱜ ᱱᱩᱭ ᱠᱷᱮᱞᱟᱭ ᱱᱟᱦᱟᱜ ᱮᱠᱞᱟ ᱮᱠᱞᱟ᱾ ᱟᱨ ᱤᱧ ᱯᱷᱟᱴᱟᱯᱷᱟᱴ ᱠᱟᱹᱴᱤᱡ ᱪᱩᱞᱩᱝ ᱪᱚᱸᱫᱟ ᱵᱟᱥᱟᱝ ᱨᱮᱱᱟᱜ ᱟᱭᱳᱡᱚᱱ ᱠᱚᱨᱟᱣ ᱞᱟᱹᱜᱤᱫ᱾ ᱟᱨ ᱵᱟᱝᱠᱷᱟᱱ ᱢᱟ ᱵᱟᱝ ᱦᱩᱭᱩᱜᱼᱟ ᱥᱮ᱾ ᱱᱤᱭᱩ ᱤᱭᱟᱨ ᱛᱚ ᱪᱤᱠᱟᱹ ᱠᱟᱱᱟ, ᱰᱤᱭᱩᱴᱤ ᱢᱟ ᱰᱤᱭᱩᱴᱤ᱾ ᱛᱚ ᱦᱳᱭ, ᱪᱚᱞᱚ ᱪᱚᱸᱫᱟ ᱵᱟᱥᱟᱝ ᱮᱛᱚᱦᱚᱵ ᱞᱮᱜᱤᱧ, ᱛᱟᱨᱯᱚᱨ ᱫᱮᱠᱷᱟᱭ ᱯᱮ ᱤᱧ ᱪᱮᱫ ᱪᱮᱫ ᱪᱚᱸᱫᱟᱭ ᱤᱧ᱾ ᱟᱯᱮ ᱥᱟᱶᱛᱮ ᱥᱮᱭᱟᱨ ᱯᱮ ᱤᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ, ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ᱾ ᱛᱟᱨᱯᱚᱨᱮ ᱪᱮᱠᱟ ᱵᱩᱡᱷᱟᱹᱜᱼᱟ ᱱᱤᱭᱩ ᱤᱭᱟᱨ? ᱡᱷᱚᱛᱚ ᱠᱚᱜᱮ ᱥᱟᱹᱜᱩᱱ ᱱᱟᱣᱟ ᱥᱮᱨᱢᱟ᱾ ᱪᱮᱫ ᱢᱟᱢᱟ? ᱢᱟᱢᱟ᱾ ᱳᱦᱳ, ᱮᱢᱟᱭ? ᱦᱳᱭ, ᱮᱢᱟᱭ ᱢᱮ᱾ ᱢᱟᱢᱟ? ᱟᱢᱟᱜ ᱫᱚ ᱵᱟᱭ ᱡᱚᱢᱟ, ᱱᱚᱰᱮ ᱠᱷᱚᱱ ᱡᱚᱢᱟ᱾ ᱱᱮ᱾ ᱟᱢᱟᱜ ᱫᱚ ᱵᱟᱭ ᱡᱚᱢ ᱞᱮᱫ ᱛᱟᱢᱟ᱾ ᱵᱟᱵᱟ, ᱪᱮᱫ ᱫᱮᱠᱷᱟᱭᱮᱜᱼᱟ ᱢᱤᱫᱴᱟᱝ? ᱪᱮᱫ ᱫᱮᱠᱷᱟᱭᱮᱜᱼᱟ, ᱚᱱᱟ ᱮᱢ ᱦᱩᱭᱩᱜ ᱛᱟᱢᱟ᱾ ᱪᱮᱫ ᱢᱟᱢᱟ? ᱪᱮᱫ ᱡᱚᱢᱟᱢ? ᱵᱤᱞᱤ ᱵᱷᱟᱡᱟ? ᱱᱤᱭᱩ ᱤᱭᱟᱨ ᱨᱮ ᱵᱤᱞᱤ ᱵᱷᱟᱡᱟ ᱛᱮ ᱵᱷᱩᱞᱟᱹ ᱠᱮᱫ ᱢᱮᱭᱟ ᱠᱚ? ᱡᱤᱞ ᱠᱚ ᱵᱟᱠᱚ ᱠᱚᱨᱟᱣ ᱞᱮᱜᱼᱟ ᱠᱚ? ᱦᱟᱱᱮ, ᱱᱟᱣᱟ ᱥᱮᱨᱢᱟ ᱨᱮ᱾ ᱱᱚᱣᱟ ᱫᱚ ᱚᱠᱚᱭᱟᱜ? ᱵᱤᱴᱤᱭᱟᱜ ᱠᱟᱱᱟ, ᱤᱧᱟᱹᱜ ᱠᱚᱫᱚ ᱵᱟᱝ ᱠᱟᱱᱟ᱾ ᱵᱤᱴᱤ ᱪᱮᱛᱟᱱ ᱫᱚᱥ, ᱵᱤᱴᱤ ᱢᱟ ᱪᱟᱞᱟᱣ ᱠᱟᱛᱮ ᱪᱚᱸᱫᱟᱭᱮᱫ ᱠᱟᱱᱟ ᱡᱮ᱾ ᱦᱚᱯᱚᱱ ᱦᱚᱯᱚᱱ ᱢᱟᱱᱮ ᱵᱤᱴᱤᱭᱟᱜ ᱜᱮ, ᱵᱟᱠᱷᱟᱱ ᱟᱢᱟᱜ᱾ ᱳ ᱢᱟ, ᱳ ᱢᱟ᱾ ᱱᱮ, ᱱᱮ᱾ ᱛᱚ ᱦᱟᱞᱠᱟ ᱯᱷᱩᱞᱠᱟ᱾ ᱦᱟᱞᱠᱟ ᱯᱷᱩᱞᱠᱟ ᱱᱟᱣᱟ ᱥᱮᱨᱢᱟ ᱨᱮ ᱚᱱᱠᱟ ᱪᱮᱫ ᱦᱚᱸ ᱵᱟᱹᱞᱤᱧ ᱵᱮᱱᱟᱣ ᱟᱠᱟᱫ ᱞᱤᱧ᱾ ᱦᱳᱭ, 31st ᱨᱮᱜᱮ ᱡᱤᱞ ᱡᱚᱢ ᱦᱩᱭ ᱞᱮᱱ ᱛᱟᱦᱮᱸᱫ᱾ ᱦᱳᱭ, ᱦᱳᱭ᱾ ᱱᱚᱛᱮ ᱨᱮ ᱵᱟᱨ ᱦᱤᱥᱟᱹᱵ ᱨᱮ ᱧᱮᱞ ᱦᱩᱭᱩᱜ ᱜᱮᱭᱟ ᱥᱮ, ᱟᱹᱰᱤ ᱜᱟᱱ ᱦᱚᱲ ᱫᱚᱠᱟᱱ ᱵᱟᱝ ᱛᱟᱦᱮᱱ ᱜᱮᱭᱟ᱾ ᱛᱚ ᱟᱯᱮ ᱠᱚᱦᱚᱸ ᱪᱮᱫᱠᱟ ᱢᱟᱱᱟᱣ ᱠᱮᱜᱼᱟ ᱯᱮ, ᱠᱟᱹᱴᱤᱡ ᱪᱩᱞᱩᱝ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱚᱠᱚᱭ ᱠᱚᱯᱮ ᱯᱤᱠᱱᱤᱠ ᱠᱚ ᱪᱟᱞᱟᱣ ᱠᱟᱱᱟ ᱯᱮ, ᱚᱱᱟ ᱦᱚᱸ ᱠᱚᱢᱮᱱᱴ ᱨᱮ ᱞᱟᱹᱭ ᱫᱟᱲᱮᱭᱟᱜ ᱯᱮ᱾ ᱟᱹᱞᱤᱧ ᱢᱟ ᱵᱟᱥ᱾ ᱪᱟᱞᱟᱣ ᱞᱮᱱ ᱫᱚᱞᱮ ᱞᱟᱦᱟ, ᱚᱠᱚᱭ ᱠᱚ ᱵᱟᱯᱮ ᱧᱮᱞ ᱟᱠᱟᱫ ᱞᱟᱦᱟ ᱵᱷᱤᱰᱤᱭᱳ ᱨᱮ, ᱚᱱᱟ ᱫᱚ ᱞᱟᱦᱟ ᱥᱮᱨᱢᱟ ᱨᱮ, ᱱᱤᱭᱟᱹ ᱥᱮᱨᱢᱟ ᱵᱟᱵᱚᱱ ᱪᱟᱞᱟᱣ ᱟᱠᱟᱱᱟ᱾ ᱯᱩᱨᱟᱹ ᱥᱮᱨᱢᱟᱴᱟ ᱛᱟᱠᱚ ᱢᱮᱱᱟᱜᱼᱟ᱾ ᱦᱳᱭ, ᱛᱮᱦᱮᱧ ᱠᱷᱚᱱ ᱢᱟ ᱮᱛᱚᱦᱚᱵ ᱮᱱᱟ ᱱᱟ᱾ ᱦᱳᱭ᱾ ᱛᱚ ᱦᱳᱭ, ᱚᱱᱠᱟ ᱜᱮ ᱡᱚᱢ ᱪᱷᱩᱴᱟᱹᱣ ᱠᱟᱱᱟᱞᱤᱧ᱾ ᱢᱮᱱᱩ? ᱟᱨ ᱢᱮᱱᱩ ᱫᱚ ᱦᱩᱭᱩᱜ ᱠᱟᱱᱟ ᱵᱮᱸᱜᱟᱲ ᱵᱷᱚᱨᱛᱟ ᱟᱨ ᱵᱤᱞᱤ ᱵᱷᱟᱡᱟ, ᱫᱟᱠᱟ ᱟᱨ ᱰᱟᱹᱞᱤ᱾ ᱟᱨ ᱱᱚᱣᱟ ᱵᱷᱚᱨᱛᱟ ᱦᱚᱸ ᱯᱟᱨᱟ ᱦᱮᱸ᱾ ᱤᱨᱤᱞ ᱠᱩᱲᱤ ᱛᱤᱧ ᱯᱟᱨᱟ ᱱᱚᱝᱠᱟ ᱢᱤᱫ ᱡᱚᱠᱷᱟᱭ ᱵᱮᱱᱟᱣ ᱞᱮᱜᱼᱟᱭ, ᱩᱱᱤ ᱜᱮ ᱞᱟᱹᱭᱮᱜᱼᱟᱭ, ᱟᱡ ᱛᱮᱜᱮ ᱞᱟᱹᱭᱮᱜᱼᱟᱭ ᱡᱮ ᱱᱚᱝᱠᱟ ᱵᱮᱱᱟᱣ ᱞᱮᱜᱼᱟᱭ, ᱢᱤᱫ ᱡᱚᱠᱷᱟ ᱫᱮᱠᱷᱮ ᱴᱨᱟᱭ ᱞᱮᱜᱤᱧ ᱢᱤᱫ ᱡᱚᱠᱷᱟ ᱪᱮᱫᱠᱟ ᱦᱩᱭᱩᱜ ᱠᱟᱱᱟ᱾ ᱟᱨ ᱥᱟᱹᱨᱤᱜᱮ ᱵᱮᱱᱟᱣ ᱫᱚ ᱴᱮᱥᱴᱤ ᱫᱚ ᱴᱮᱥᱴᱤ ᱠᱟᱱᱟ᱾ ᱴᱮᱥᱴᱤ ᱠᱟᱱᱟ, ᱠᱟᱹᱴᱤᱡ ᱟᱞᱜᱟ ᱵᱩᱡᱷᱟᱹᱜ ᱠᱟᱱᱟ ᱦᱟᱞᱠᱟ᱾ ᱦᱳᱭ᱾ ᱢᱟᱢᱟ ᱦᱟᱹᱱᱤ ᱦᱟᱹᱱᱤ ᱠᱟᱹᱢᱤ ᱠᱮᱜᱼᱟᱭ᱾ ᱢᱟᱢᱟ ᱦᱤᱡᱩᱜ᱾ ᱦᱤᱡᱩᱜ, ᱦᱤᱡᱩᱜ, ᱚᱲᱟᱜ ᱫᱮᱞᱟ᱾ ᱦᱤᱡᱩᱜ᱾ ᱚᱸᱰᱮ ᱯᱩᱛᱩ ᱦᱚᱴᱚ ᱠᱟᱜ, ᱟᱵᱟᱨ ᱚᱸᱰᱮ ᱜᱮ ᱪᱟᱞᱟᱜ ᱠᱟᱱᱟᱭ᱾ ᱚᱱᱟᱜᱮ ᱤᱧ ᱞᱟᱹᱭ ᱵᱷᱟᱹᱵᱤ ᱫᱚ ᱵᱷᱟᱹᱵᱤ ᱛᱟᱦᱮᱱᱤᱧ ᱡᱮ ᱚᱠᱟᱨᱮ ᱠᱩᱞᱤ ᱠᱮᱫ ᱢᱤᱭᱟᱹᱧ ᱥᱮ ᱚᱠᱟᱨᱮ ᱠᱚᱲᱟ ᱠᱟᱱ ᱢᱩᱪᱷᱟᱹ ᱠᱤᱱ᱾ ᱟᱨ ᱠᱟᱹᱢᱤ ᱵᱟᱲᱟ ᱠᱮᱫ ᱛᱤᱧᱟ᱾ ᱱᱤᱛᱚᱜ ᱡᱚᱢᱟᱹᱧ ᱥᱮ ᱚᱱᱟ ᱠᱚ ᱯᱟᱨᱪᱟᱭᱟᱹᱧ ᱢᱟᱥᱮ᱾ ᱱᱚᱝᱠᱟ ᱜᱮ ᱪᱟᱹᱞᱩᱜ ᱠᱟᱱ ᱛᱟᱹᱞᱤᱧᱟ ᱱᱤᱭᱩ ᱤᱭᱟᱨ ᱯᱟᱨᱴᱤ᱾ ᱪᱚᱞᱚ᱾ ᱩᱱᱤᱜᱮ ᱟᱹᱞᱤᱧᱟᱜ ᱫᱤᱱ ᱯᱩᱨᱟᱹ ᱵᱤᱡᱤ ᱫᱚᱦᱚ ᱟᱠᱟᱫ ᱛᱟᱹᱞᱤᱧᱟ᱾ ᱢᱟᱢᱟ, ᱦᱤᱡᱩᱜ᱾ ᱱᱮ, ᱱᱮ, ᱵᱤᱞᱤ, ᱵᱤᱞᱤ, ᱢᱟᱢᱟ, ᱵᱤᱞᱤ᱾ ᱵᱤᱞᱤ, ᱵᱤᱞᱤ, ᱢᱟᱢᱟ, ᱵᱤᱞᱤ᱾ ᱱᱟ, ᱱᱚᱣᱟ ᱥᱟᱵ ᱢᱮ᱾ ᱱᱟ, ᱱᱟ, ᱟᱞᱚᱢ ᱡᱚᱴᱮᱫ ᱛᱤᱧᱟ ᱡᱚᱢᱟᱜ ᱠᱚᱫᱚ᱾ ᱛᱤᱭᱟᱹᱨ ᱦᱤᱡᱩᱜ ᱢᱮ᱾ ᱠᱷᱟᱹᱞᱤ ᱱᱚᱣᱟ ᱵᱤᱞᱤ ᱛᱮᱫ ᱜᱮ ᱡᱚᱢ ᱢᱮ᱾ ᱚ, ᱫᱩ, ᱪᱟᱞᱟᱜ ᱢᱮ ᱱᱤᱛᱚᱜ᱾ ᱦᱮᱸ, ᱪᱟᱞᱟᱜ ᱚᱸᱰᱮ ᱠᱷᱚᱱ᱾ ᱱᱤᱛᱚᱜ ᱫᱚ ᱵᱟᱡᱟᱜ ᱠᱟᱱᱟ ᱥᱤᱸᱜᱟᱹᱲ ᱵᱮᱲᱟ ᱟᱨ ᱵᱤᱴᱤ ᱚᱞᱨᱮᱰᱤ ᱥᱟᱡᱽ ᱥᱟᱯᱲᱟᱣ ᱦᱩᱭ ᱟᱠᱟᱱᱟᱭ᱾ ᱥᱟᱶᱛᱮ ᱱᱚᱰᱮ ᱥᱚᱦᱟᱜᱤ ᱦᱚᱸ, ᱩᱱᱤ ᱦᱚᱸ ᱥᱟᱡᱽ ᱥᱟᱯᱲᱟᱣ ᱦᱩᱭ ᱟᱠᱟᱱᱟ᱾ ᱠᱷᱟᱹᱞᱤ ᱤᱧ ᱜᱮ ᱟᱹᱣᱨᱤ ᱥᱟᱡᱽ ᱥᱟᱯᱲᱟᱣ ᱤᱧ ᱱᱟᱦᱟᱜ᱾ ᱯᱚᱴᱟᱠ ᱠᱟᱱᱟ, ᱤᱧ ᱢᱟ ᱠᱚᱲᱟ ᱦᱚᱯᱚᱱ ᱵᱟᱲᱟᱭ ᱜᱮᱭᱟ ᱯᱮ, 5 ᱢᱤᱱᱤᱴ ᱨᱮ ᱯᱚᱴᱟᱯᱚᱴ ᱥᱟᱡᱟᱜ ᱟᱞᱮ ᱱᱟᱦᱟᱜ᱾ ᱛᱚ ᱚᱱᱟ ᱞᱟᱦᱟᱨᱮ ᱩᱱᱤ ᱢᱤᱫᱴᱤᱡ ᱪᱮᱫ ᱠᱚᱪᱚᱝ ᱯᱟᱨᱥᱮᱞ ᱚᱰᱟᱨ ᱞᱮᱜᱼᱟᱭ᱾ ᱪᱮᱫ ᱚᱰᱟᱨ ᱞᱮᱜᱼᱟ? ᱵᱟᱝᱟ, ᱤᱧ ᱞᱟᱹᱜᱤᱫ ᱫᱚ ᱵᱟᱝᱟ᱾ ᱤᱧ ᱞᱟᱹᱜᱤᱫ ᱯᱟᱨᱥᱮᱞ ᱚᱰᱟᱨ ᱢᱟᱱᱮ ᱦᱤᱲᱤᱧ ᱩᱛᱟᱹᱨ ᱟᱠᱟᱫᱟᱹᱧ᱾ ᱱᱮᱛᱟᱨ ᱫᱤᱱ ᱟᱨ ᱤᱧ ᱞᱟᱹᱜᱤᱫ ᱫᱚ ᱵᱟᱝ ᱦᱤᱡᱩᱜ ᱠᱟᱱᱟ, ᱤᱧ ᱡᱟ ᱵᱤᱴᱤ ᱞᱟᱹᱜᱤᱫ ᱦᱤᱡᱩᱜ ᱠᱟᱱᱟ᱾ ᱛᱚ ᱱᱚᱜᱼᱚᱭ ᱵᱟᱨᱭᱟ ᱥᱮᱨᱮᱞᱮᱠᱥ ᱚᱰᱟᱨ ᱞᱮᱜᱼᱤᱧ ᱵᱤᱴᱤ ᱞᱟᱹᱜᱤᱫ᱾ ᱚ ᱦᱚ᱾ ᱵᱟᱨᱭᱟ ᱥᱮᱨᱮᱞᱮᱠᱥ ᱚᱰᱟᱨ ᱟᱠᱟᱫᱟᱹᱧ᱾ ᱱᱚᱨᱢᱟᱞ ᱛᱚ ᱥᱮᱨᱮᱞᱮᱠᱥ ᱠᱟᱹᱴᱤᱡ ᱠᱚᱢ ᱤᱫᱤ ᱠᱟᱭ, ᱢᱟᱲᱟᱝ ᱞᱮᱠᱟ ᱟᱨ ᱵᱟᱭ ᱡᱚᱢᱮᱜᱼᱟ᱾ ᱱᱚᱝᱠᱟ ᱥᱩᱵᱤᱫᱷᱟ ᱚᱥᱩᱵᱤᱫᱷᱟ ᱨᱮ ᱠᱟᱹᱴᱤᱡ ᱫᱚᱨᱠᱟᱨᱚᱜ ᱜᱮᱭᱟ ᱥᱮ᱾ ᱛᱚ ᱚᱱᱟᱜᱮ ᱱᱤᱛᱚᱜ ᱠᱟᱹᱴᱤᱡ ᱪᱩᱞᱩᱝ ᱳᱯᱮᱱ ᱠᱤᱧ᱾ ᱟᱢ ᱜᱮ ᱞᱟᱹᱭ ᱠᱟᱫᱤᱧᱟᱢ ᱡᱮᱫᱤᱱ ᱜᱮ ᱯᱨᱚᱰᱟᱠᱴ ᱦᱤᱡᱩᱜᱼᱟ ᱩᱱ ᱦᱤᱞᱳᱜ ᱜᱮ ᱨᱤᱵᱷᱤᱭᱩ, ᱢᱟᱱᱮ ᱧᱮᱞ ᱛᱟᱨᱟᱭ ᱢᱮ, ᱪᱮᱠ ᱛᱟᱨᱟᱭ ᱢᱮ᱾ ᱛᱚ ᱚᱱᱟ ᱠᱷᱟᱹᱛᱤᱨ ᱪᱮᱠ ᱠᱤᱧ ᱴᱷᱤᱠ ᱴᱷᱟᱠ ᱢᱮᱱᱟᱜᱼᱟ ᱥᱮ ᱵᱟᱝᱟ, ᱵᱟᱝᱠᱷᱟᱱ ᱟᱵᱟᱨ ᱨᱤᱯᱷᱟᱱᱰ ᱦᱩᱭᱩᱜᱼᱟ, ᱢᱟᱱᱮ ᱨᱤᱴᱟᱨᱱ ᱦᱩᱭᱩᱜᱼᱟ ᱥᱮ᱾ ᱴᱷᱤᱠ ᱜᱮᱭᱟ᱾ ᱟᱨ ᱪᱚᱞᱚ, ᱨᱮᱰᱤ ᱠᱟᱛᱮ ᱢᱟ ᱢᱮᱱᱟᱜ ᱞᱮᱭᱟ ᱱᱟᱦᱟᱜ, ᱯᱷᱟᱴᱟᱯᱷᱟᱴ ᱨᱮᱰᱤᱜ ᱢᱮ, ᱩᱴᱷᱟᱜ ᱞᱟᱝ ᱱᱟᱦᱟᱜ᱾ ᱩᱭᱦᱟᱹᱨ ᱟᱠᱟᱫᱟᱢ ᱛᱚ? ᱚᱠᱟᱛᱮ ᱢᱟᱱᱮ? ᱨᱤᱞᱟᱭᱮᱱᱥ ᱦᱤᱲᱤᱧ ᱠᱮᱜᱼᱟᱢ? ᱦᱳᱭ᱾ ᱜᱨᱚᱥᱟᱨᱤ ᱢᱟᱨᱠᱮᱴ ᱠᱚᱨᱟᱣ ᱦᱩᱭᱩᱜᱼᱟ, 1 ᱛᱟᱹᱨᱤᱠᱷ ᱢᱟ ᱵᱟᱰᱟᱭ ᱜᱮᱭᱟ ᱯᱮ, ᱛᱮᱦᱮᱧ ᱵᱷᱤᱲ ᱛᱟᱦᱮᱸ ᱠᱚᱜᱼᱟ ᱛᱟᱦᱞᱮ, ᱟᱨ ᱵᱟᱝᱠᱷᱟᱱ ᱯᱷᱨᱤ ᱛᱟᱦᱮᱸ ᱠᱚᱜᱼᱟ, ᱯᱷᱟᱸᱠᱟ ᱛᱟᱦᱮᱸ ᱠᱚᱜᱼᱟ᱾ ᱱᱟᱣᱟ ᱥᱮᱨᱢᱟ ᱨᱮ ᱤᱱᱟᱹᱝ ᱦᱚᱲ ᱵᱟᱠᱚ ᱦᱤᱡᱩᱜᱼᱟ᱾ ᱦᱤᱡᱩᱜ ᱟᱠᱚ, ᱟᱥᱮ ᱟᱹᱞᱤᱧ ᱯᱷᱟᱸᱠᱟ ᱛᱟᱦᱮᱱᱟ ᱛᱮᱦᱮᱧ᱾ ᱦᱳᱭ᱾ ᱪᱚᱞᱚ, ᱰᱤᱥᱠᱟᱣᱩᱱᱴ ᱦᱚᱸ ᱯᱟᱞᱮ ᱛᱟᱦᱮᱱᱟ 1 ᱛᱟᱹᱨᱤᱠᱷ ᱨᱮ᱾ ᱪᱚᱞᱚ ᱛᱚᱵᱮ᱾ ᱪᱚᱞᱚ, ᱤᱧ ᱨᱮᱰᱤ ᱞᱮᱜᱮ᱾ ᱯᱷᱟᱭᱱᱟᱞᱤ ᱩᱰᱩᱠ ᱦᱩᱭ ᱠᱟᱱᱟᱞᱮ ᱱᱟᱦᱟᱜ᱾ ᱱᱤᱛᱚᱜ ᱥᱮᱱᱚᱜ ᱠᱟᱱᱟᱞᱮ ᱨᱤᱞᱟᱭᱮᱱᱥ ᱛᱮ᱾ ᱟᱨ ᱱᱤᱛᱚᱜ ᱵᱟᱡᱟᱜ ᱠᱟᱱᱟ 6ᱴᱟ, ᱠᱤᱱᱛᱩ ᱮᱢᱚᱱ ᱢᱚᱱᱮ ᱦᱩᱭᱩᱜ ᱠᱟᱱᱟ ᱡᱮᱱᱚ ᱧᱩᱛ ᱪᱟᱵᱟ ᱠᱟᱱᱟ, 8ᱴᱟ 9ᱴᱟ ᱵᱟᱡᱟ ᱞᱮᱠᱟ ᱵᱩᱡᱷᱟᱹᱜ ᱠᱟᱱᱟ ᱱᱟ᱾ ᱦᱳᱭ᱾ ᱛᱚ ᱮᱛᱚ ᱞᱚᱜᱚᱱ ᱜᱮ ᱱᱤᱛᱚᱜ ᱨᱮᱭᱟᱲ ᱫᱤᱱ ᱨᱮ᱾ ᱫᱚ ᱥᱤᱛᱩᱝ ᱫᱤᱱ ᱩᱫᱽᱜᱟᱹᱨ ᱫᱤᱱ ᱫᱚ 7ᱴᱟ 8ᱴᱟ ᱩᱛᱟᱹᱨᱚᱜᱼᱟ ᱥᱤᱸᱜᱟᱹᱲ ᱵᱮᱲᱟ᱾ ᱦᱳᱭ᱾ ᱟᱨ ᱱᱤᱛᱚᱜ ᱢᱟ ᱯᱩᱨᱟᱹ ᱧᱩᱛ ᱜᱮ, ᱯᱩᱨᱟᱹ ᱦᱟᱱᱛᱮ ᱨᱮ ᱠᱟᱲᱟᱝ ᱠᱩᱪᱩᱝ᱾ ᱛᱚ ᱪᱚᱞᱚ, ᱵᱟᱵᱚᱱ ᱵᱤᱞᱚᱢ ᱠᱟᱛᱮ ᱮᱠᱮᱵᱟᱨᱮ ᱫᱮᱠᱷᱟᱜ ᱟᱵᱚᱱ ᱨᱤᱞᱟᱭᱮᱱᱥ ᱨᱮ᱾ ᱪᱮᱫ ᱯᱟᱱᱛᱮᱜ ᱟᱢ? ᱟᱨ ᱥᱠᱚᱪ ᱵᱨᱟᱭᱤᱴ ᱦᱟᱛᱟᱣ ᱢᱮᱥᱮ᱾ ᱥᱠᱚᱪ ᱵᱨᱟᱭᱤᱴ᱾ ᱚᱱᱟ ᱥᱴᱤᱞ ᱵᱟᱞᱟ ᱦᱟᱛᱟᱣ ᱢᱮ᱾ ᱱᱚᱭ, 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 ᱱᱚᱭ᱾ ᱥᱴᱤᱞ, ᱥᱴᱤᱞ᱾ ᱱᱚᱣᱟ ᱛᱚ? ᱱᱚᱣᱟᱴᱟᱜ, ᱦᱳᱭ᱾ ᱢᱤᱫᱴᱟᱝ? ᱢᱤᱫᱴᱟᱝ ᱜᱮ, ᱦᱳᱭ᱾ ᱥᱟᱶᱛᱮ ᱠᱟᱛᱷᱟ ᱨᱮ ᱟᱴᱟᱪ ᱵᱟᱞᱟ ᱢᱮᱱᱟᱜᱼᱟ᱾ ᱦᱳᱭ, ᱛᱟᱦᱞᱮ ᱚᱱᱟ ᱢᱤᱫᱴᱟᱝ ᱜᱮ ᱠᱷᱟᱱ ᱜᱮ ᱦᱩᱭᱩᱜᱼᱟ᱾ ᱟᱨ ᱪᱮᱫ? ᱟᱨ ᱤᱡᱤ᱾ ᱤᱡᱤ ᱱᱚᱛᱮ ᱨᱮ ᱢᱮᱱᱟᱜᱼᱟ᱾ ᱦᱳᱭ, ᱟᱢ ᱢᱤᱫᱴᱮᱡ ᱤᱫᱤ ᱠᱟᱜ ᱞᱟᱝ᱾ ᱦᱤᱡᱩᱜ᱾ ᱢᱟᱢᱟ? ᱵᱟᱦ, ᱟᱹᱵᱤᱱ ᱫᱚ ᱜᱨᱚᱥᱟᱨᱤ ᱠᱤᱨᱤᱧ ᱦᱮᱡ ᱟᱠᱟᱱᱟ ᱵᱤᱱ ᱥᱮ ᱱᱚᱣᱟ ᱠᱚ ᱠᱤᱨᱤᱧ ᱦᱮᱡ ᱟᱠᱟᱱᱟ ᱵᱤᱱ? ᱥᱟᱢᱱᱮ ᱟᱨ ᱢᱤᱫᱴᱟᱝ ᱴᱨᱤᱯ ᱢᱮᱱᱟᱜᱼᱟ, ᱛᱚ ᱵᱷᱟᱹᱵᱤ ᱤᱧ ᱚᱱᱞᱟᱭᱤᱱ ᱠᱷᱚᱱ ᱚᱨᱰᱟᱨ ᱤᱧ ᱥᱮ ᱱᱚᱝᱠᱟ ᱵᱟᱦᱟᱨ ᱠᱷᱚᱱ ᱠᱤᱨᱤᱧ? ᱴᱨᱤᱯ? ᱦᱳᱭ᱾ ᱢᱟᱲᱟᱝ ᱠᱷᱚᱱ ᱜᱮ ᱰᱤᱥᱟᱭᱤᱰ ᱦᱩᱭ, ᱦᱮᱸ? ᱟᱢ ᱫᱚ ᱪᱮᱫᱟᱜ ᱛᱮ? ᱟᱢ ᱫᱚ ᱢᱟᱢᱟ? ᱴᱷᱮᱸᱜᱟ᱾ ᱢᱟᱢᱟ ᱦᱟᱛᱟᱣ ᱴᱷᱮᱸᱜᱟ᱾ ᱤᱧ ᱦᱚᱸ ᱠᱚᱭᱚᱜ ᱮᱫᱼᱟ ᱞᱮ᱾ ᱪᱮᱫ ᱠᱚ ᱦᱟᱛᱟᱣ? ᱠᱩᱞᱤᱧ ᱠᱟᱱᱟ ᱠᱚ᱾ ᱛᱚ ᱪᱚᱞᱚ, ᱞᱚᱜᱚᱱ ᱞᱚᱜᱚᱱ, ᱟᱞᱚᱵᱤᱱ ᱰᱮᱨᱤᱭᱟ᱾ ᱦᱟᱸᱰᱮ ᱞᱟᱭᱤᱱ ᱞᱟᱜᱟᱣ ᱦᱩᱭᱩᱜᱼᱟ ᱯᱷᱮᱨ᱾ ᱟᱢ ᱫᱚ ᱪᱮᱫ ᱪᱤᱠᱟᱹ? ᱩᱱᱤ ᱫᱚ ᱠᱚᱲᱟ ᱠᱟᱱᱟ ᱥᱮ ᱠᱩᱲᱤ ᱠᱟᱱᱟ? ᱦᱮᱸ ᱪᱚᱝ᱾ ᱨᱤᱞᱟᱭᱮᱱᱥ ᱠᱷᱚᱱ ᱦᱮᱡ ᱮᱱᱟᱞᱟᱝ, ᱩᱱᱠᱩ ᱦᱚᱸ ᱢᱟᱱᱮ ᱵᱩᱡᱷᱟᱹᱣ ᱧᱟᱢ ᱠᱮᱭᱟ ᱠᱚ᱾ ᱟᱨᱚ ᱦᱤᱡᱩᱜ ᱠᱟᱱᱟ ᱠᱚ᱾ ᱦᱮᱸ, ᱦᱮᱸ᱾ ᱟᱨᱚ ᱦᱤᱡᱩᱜ ᱠᱟᱱᱟ ᱠᱚ᱾ ᱮᱭ᱾ ᱩᱱᱤ ᱫᱚ ᱨᱤᱥᱮᱱᱴ ᱞᱮᱠᱟ ᱟᱠᱟᱱᱟᱭ᱾ ᱜᱤᱫᱽᱨᱟᱹ ᱛᱟᱨ ᱚᱠᱟᱨᱮ ᱪᱚ ᱫᱚᱦᱚ ᱦᱚᱴᱚ ᱠᱟᱭ᱾ ᱟᱢ ᱫᱚ ᱵᱟᱹᱪᱩᱜ᱾ ᱱᱩᱭ ᱦᱚᱸ ᱠᱩᱲᱤ ᱠᱟᱱᱟᱭ ᱯᱟᱞᱮ ᱫᱚ᱾ ᱪᱟᱵᱟ᱾ ᱯᱮ ᱦᱚᱲ ᱜᱮ ᱠᱩᱲᱤ, ᱮᱸᱜᱟ ᱠᱟᱱᱟ ᱠᱚ ᱥᱮ? ᱦᱳᱭ᱾ ᱯᱮᱭᱟ ᱥᱮᱛᱟ ᱜᱮ ᱠᱩᱲᱤ ᱥᱮᱛᱟ ᱠᱟᱱᱟ ᱠᱚ᱾ ᱠᱷᱚᱱ ᱦᱮᱡ ᱦᱩᱭ ᱱᱟᱞᱤᱧ ᱟᱨ ᱱᱤᱛᱚᱜ ᱤᱧᱟᱹᱜ ᱠᱟᱹᱢᱤ ᱵᱟᱲᱦᱟᱭᱮᱱ ᱛᱤᱧᱟᱹ᱾ ᱢᱟᱱᱮ ᱚᱱᱟ ᱠᱚ ᱡᱟ ᱟᱹᱜᱩ ᱠᱟᱜ ᱞᱤᱧ ᱨᱤᱞᱟᱭᱮᱱᱥ ᱠᱷᱚᱱ, ᱚᱱᱟ ᱠᱚ ᱡᱚᱛᱚ ᱥᱚᱡᱟᱣ ᱦᱩᱭᱩᱜᱼᱟ, ᱯᱷᱮᱨ ᱨᱩᱴᱤ ᱵᱮᱱᱟᱣ ᱦᱩᱭᱩᱜᱼᱟ᱾ ᱢᱟᱱᱮ ᱠᱟᱹᱢᱤ ᱜᱮ ᱵᱟᱝ ᱪᱟᱵᱟᱜ ᱠᱟᱱᱟ᱾ ᱛᱮᱦᱮᱧ ᱱᱤᱭᱩ ᱤᱭᱟᱨ ᱟᱨ ᱤᱧᱟᱹᱜ ᱠᱳᱱᱳ ᱠᱟᱹᱢᱤ ᱜᱮ ᱵᱟᱝ ᱪᱟᱵᱟᱜ ᱠᱟᱱᱟ᱾ ᱡᱮᱢᱚᱱ ᱦᱟᱱᱟ ᱵᱚᱨᱥᱚ 2025 ᱨᱮ ᱠᱟᱴᱟ ᱠᱟᱹᱧ, ᱚᱱᱠᱟ ᱜᱮ 2026 ᱪᱟᱞᱟᱜ ᱠᱟᱱ ᱛᱤᱧᱟᱹ᱾ ᱟᱨ ᱱᱚᱜᱼᱚᱭ ᱚᱲᱟᱜ ᱨᱮᱱᱟᱜ ᱚᱵᱚᱥᱛᱟ ᱧᱮᱞ ᱛᱟᱵᱚᱱ ᱯᱮ, ᱱᱚᱣᱟ ᱠᱚᱨᱮᱱᱟᱜ ᱪᱮᱫ ᱚᱵᱚᱥᱛᱟ ᱟᱠᱟᱫ᱾ ᱤᱧ ᱢᱤᱫᱴᱟᱝ ᱥᱟᱭᱤᱰ ᱨᱮ ᱜᱩᱪᱷᱟᱹ ᱤᱫᱤᱜ ᱟᱹᱧ ᱟᱨ ᱵᱤᱴᱤ ᱢᱤᱫᱴᱟᱝ ᱥᱟᱭᱤᱰ ᱫᱤᱭᱮ ᱡᱷᱚᱛᱚ ᱩᱰᱩᱠ ᱤᱫᱤᱜᱼᱟ᱾ ᱟᱨ ᱱᱚᱜᱼᱚᱭ ᱱᱚᱰᱮ ᱡᱷᱚᱛᱚ ᱢᱮᱱᱟᱜᱼᱟ ᱱᱟᱦᱟᱜ, ᱱᱚᱣᱟ ᱥᱚᱡᱟᱨ ᱦᱩᱭᱩᱜᱼᱟ᱾ ᱟᱨ ᱧᱮᱞ ᱛᱟᱵᱚᱱ ᱯᱮ, ᱦᱚᱸ, ᱱᱤᱭᱩ ᱤᱭᱟᱨ ᱢᱟ ᱱᱩᱝᱠᱤᱱ ᱢᱟᱥᱛᱤᱜᱼᱟ ᱠᱤᱱ᱾ ᱱᱤᱭᱩ ᱤᱭᱟᱨ ᱢᱟ ᱱᱩᱝᱠᱤᱱᱟᱜ᱾ ᱟᱦᱟ ᱦᱟ ᱦᱟ ᱦᱟ᱾ ᱟᱦᱟ᱾ ᱟᱪᱪᱷᱟ, ᱟᱪᱪᱷᱟ, ᱤᱧ ᱫᱚ ᱦᱟᱸᱰᱮ ᱨᱩᱴᱤ ᱵᱮᱱᱟᱣᱤᱧ ᱟᱨ ᱟᱹᱵᱤᱱ ᱫᱚ ᱱᱚᱰᱮ ᱦᱟᱭᱛᱟ ᱦᱟᱭᱛᱟᱭᱟᱵᱤᱱ ᱵᱟ? ᱦᱮᱸ? ᱱᱩᱭ ᱥᱟᱢᱲᱟᱣ ᱛᱤᱱᱟᱹᱜ ᱠᱚᱥᱴᱚ ᱵᱟᱲᱟᱭᱟᱢ? ᱨᱩᱴᱤ ᱫᱚ ᱟᱨ ᱤᱡᱤᱞᱤ ᱵᱮᱱᱟᱜᱼᱟ, ᱪᱟᱞᱟᱜ ᱛᱚ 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 ᱥᱤᱯᱤ ᱜᱮ ᱦᱩᱭᱱᱟ᱾ ᱦᱮᱸ᱾ ᱱᱩᱭ ᱥᱟᱢᱲᱟᱣ ᱛᱤᱱᱟᱹᱜ ᱠᱚᱥᱴᱚ᱾ ᱢᱤᱫᱴᱤᱡ ᱡᱟᱭᱜᱟ ᱨᱮ ᱟᱹᱰᱤ ᱧᱮᱞ ᱢᱮ, ᱵᱮᱰ ᱵᱷᱤᱛᱨᱤ ᱨᱮ ᱥᱟᱢᱲᱟᱣ ᱫᱚᱦᱚ, ᱚᱱᱟ ᱵᱤᱱᱟᱹ ᱛᱚᱞ ᱠᱟᱛᱮ᱾ ᱚᱠᱚᱭ ᱵᱟᱰᱟᱭ ᱜᱮᱭᱟᱭ ᱜᱤᱫᱽᱨᱟᱹ ᱮᱸᱜᱟᱛ ᱜᱤᱫᱽᱨᱟᱹ ᱟᱵᱟᱛ ᱠᱩᱞᱤ ᱠᱚᱢᱮ᱾ ᱳ ᱢᱟᱢᱟ, ᱢᱟᱢᱟ, ᱯᱟᱯᱟ ᱦᱟᱨᱠᱟᱛᱮ ᱠᱟᱱᱟᱢ? ᱢᱟᱢᱟ, ᱢᱟᱢᱟ ᱯᱟᱯᱤ ᱫᱚ, ᱢᱟᱢᱟ ᱯᱟᱯᱤ᱾ ᱯᱟᱯᱤ ᱮᱢ ᱪᱮᱫ ᱫᱟᱠᱟᱭ? ᱟᱨ ᱟᱢ ᱫᱚ ᱡᱟᱹᱯᱤᱫ ᱥᱟᱱᱟᱭᱮᱫ ᱢᱮᱭᱟ? ᱱᱩᱭ ᱥᱟᱞᱟᱜ ᱠᱷᱮᱞ ᱦᱟᱛᱟᱲ ᱢᱮ, ᱵᱤᱴᱤ ᱥᱟᱞᱟᱜ᱾ ᱟᱭᱳ, ᱧᱮᱞᱮᱫ ᱯᱮ ᱛᱚ? ᱵᱟᱯ ᱨᱮ, ᱢᱚᱱᱮ ᱱᱟ ᱦᱚᱴᱚᱜ ᱨᱮ, ᱢᱟᱱᱮ, ᱛᱤᱨᱭᱳ ᱢᱮᱱᱟᱜ ᱛᱟᱭᱟ, ᱮᱛᱚ ᱡᱳᱨ ᱛᱮ ᱚᱨᱚᱝ ᱮᱫ ᱟᱭ᱾ ᱱᱩᱝᱠᱤᱱ ᱥᱟᱞᱟᱜ ᱠᱷᱮᱞ ᱞᱮᱠᱷᱟᱱ ᱤᱧᱟᱹᱜ ᱵᱟᱝ ᱦᱩᱭᱩᱜᱼᱟ᱾ ᱤᱧᱟᱹᱜ ᱢᱟ ᱪᱚᱸᱫᱟ ᱠᱚ ᱢᱮᱱᱟᱜᱼᱟ ᱱᱟᱦᱟᱜ, ᱵᱟᱝᱠᱷᱟᱱ ᱱᱤᱛᱚᱜ ᱜᱮ ᱵᱟᱱᱟ ᱦᱚᱲ ᱡᱟᱹᱯᱤᱫ ᱟᱹᱠᱤᱱᱟ, ᱡᱟᱹᱯᱤᱫ ᱞᱮᱠᱷᱟᱱ ᱟᱵᱟᱨ ᱤᱧ ᱪᱮᱛᱟᱱ ᱨᱮ ᱨᱟᱹᱜᱤ ᱟᱹᱠᱤᱱᱟ᱾ ᱛᱚ ᱪᱚᱞᱚ ᱯᱷᱚᱴᱟᱯᱷᱚᱴ ᱤᱧ ᱠᱟᱹᱴᱤᱡ ᱨᱩᱴᱤ ᱵᱮᱱᱟᱣ ᱞᱟᱹᱜᱤᱫ, ᱵᱮᱱᱟᱣ ᱠᱟᱛᱮ ᱡᱚᱢᱟᱜ ᱠᱚ ᱨᱮᱰᱤ ᱞᱟᱹᱜᱤᱫ᱾ ᱱᱮ, ᱱᱮ᱾ ᱟᱢ ᱫᱚ ᱞᱟᱦᱟ ᱨᱮ ᱦᱮᱡ ᱥᱮᱴᱮᱨ ᱟᱠᱟᱱᱟᱢ, ᱯᱩᱥᱤ? ᱦᱮᱸ? ᱞᱟᱦᱟ ᱨᱮ ᱦᱮᱡ ᱥᱮᱴᱮᱨ ᱟᱠᱟᱱᱟᱢ? ᱴᱮᱥᱴᱤ? ᱴᱮᱥᱴᱤ ᱵᱟᱝᱟ᱾ ᱡᱤᱞ ᱵᱟᱹᱱᱩᱜᱼᱟ ᱛᱚ, ᱴᱮᱥᱴᱤ ᱚᱠᱟ ᱠᱷᱚᱱ ᱦᱤᱡᱩᱜᱼᱟ ᱱᱟ? ᱟᱹᱞᱩ ᱵᱷᱟᱡᱟ ᱠᱤ ᱟᱨ ᱴᱮᱥᱴᱤ ᱦᱩᱭᱩᱜᱼᱟ? ᱱᱟ, ᱢᱟᱢᱟ? ᱤᱧ ᱢᱟ ᱢᱤᱫ ᱫᱤᱱ ᱱᱩᱠᱤᱱ ᱥᱟᱞᱟᱜ ᱵᱟᱝ ᱡᱚᱢ ᱟᱠᱟᱧ, ᱡᱤᱞ ᱟᱹᱜᱩ ᱦᱚᱴᱚ ᱠᱟᱛᱮ ᱪᱟᱞᱟᱣ ᱮᱱᱤᱧ᱾ ᱡᱟᱦᱟᱸ ᱟᱡ ᱮ ᱞᱟᱹᱭ ᱜᱮᱭᱟᱭ, ᱯᱩᱨᱟᱹ ᱞᱟᱹᱭᱮᱜᱼᱟ, ᱯᱩᱨᱟᱹ ᱠᱷᱟᱠ ᱵᱟᱫ ᱡᱚᱢ ᱟᱠᱟᱭ᱾ ᱦᱳᱭ, ᱯᱩᱨᱟᱹ ᱡᱚᱢ ᱪᱟᱵᱟ ᱞᱮᱫᱟ ᱫᱟᱠᱟ᱾ ᱟᱫᱚᱧ ᱢᱮᱛᱟ ᱠᱮᱫᱮ, ᱠᱟᱹᱴᱤᱡ ᱪᱩᱞᱩᱝ ᱨᱮᱠᱚᱨᱰ ᱠᱟᱛᱮ ᱤᱧ ᱦᱚᱸ ᱫᱮᱠᱷᱟ ᱠᱤᱧᱟᱢ᱾ ᱦᱟᱹᱱᱤ ᱱᱤᱛᱚᱜ ᱠᱟᱹᱴᱤᱡ ᱠᱟᱹᱴᱤᱡ ᱡᱚᱢᱟᱭ ᱟᱨ ᱫᱟᱬᱟᱱᱟᱭ᱾ ᱱᱟ? ᱟᱨ ᱦᱳᱭ, ᱤᱧᱟᱹᱜ ᱦᱚᱸ ᱡᱚᱢᱟᱜ ᱟᱹᱜᱩ ᱛᱟᱨᱟ ᱟᱠᱟᱧ᱾ ᱱᱚᱰᱮ ᱫᱚ ᱤᱧᱟᱹᱜ ᱟᱨ ᱵᱤᱴᱤᱭᱟᱜ ᱢᱤᱫ ᱥᱟᱶᱛᱮ ᱢᱮᱱᱟᱜᱼᱟ᱾ ᱤᱧ ᱥᱟᱞᱟᱜ ᱞᱟᱜᱟᱜᱼᱟᱭ ᱦᱟᱹᱱᱤ᱾ ᱦᱳᱭ᱾ ᱢᱟ ᱨᱟᱵᱟᱝ ᱤᱧ ᱠᱟᱱᱟ᱾ ᱦᱳᱭ᱾ ᱱᱮ᱾ ᱵᱤᱴᱤ ᱞᱟᱹᱭᱟ ᱟᱡ ᱵᱟᱭ ᱨᱟᱵᱟᱝ ᱮ ᱠᱟᱱᱟ, ᱟᱢ ᱫᱚ ᱪᱤᱠᱟᱹᱛᱮ ᱨᱟᱵᱟᱝ ᱮᱫ ᱢᱮᱭᱟ? ᱱᱟ ᱢᱟᱢᱟ? ᱵᱟᱠᱚ ᱮᱢᱟᱢ ᱠᱟᱱᱟ ᱠᱚ? ᱫᱮ, ᱮᱢᱟᱭ ᱢᱮ ᱠᱟᱹᱴᱤᱡ᱾ ᱮᱢ ᱜᱮ ᱵᱟᱠᱚ ᱮᱢᱟᱭ ᱠᱟᱱᱟ ᱠᱚ᱾ ᱛᱤᱨᱮ ᱢᱟ ᱦᱤᱡᱩᱜᱼᱟ, ᱫᱮ ᱠᱟᱹᱴᱤᱡ᱾ ᱦᱳᱭ, ᱦᱳᱭ, ᱦᱳᱭ᱾ ᱦᱮᱸ᱾ ᱱᱮ, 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 ᱱᱮ᱾ ᱮᱭ ᱛᱚ, ᱜᱩᱰ ᱜᱟᱨᱞ᱾ ᱛᱚ ᱦᱳᱭ, ᱱᱚᱝᱠᱟ ᱜᱮ ᱱᱤᱛᱚᱜ ᱪᱟᱹᱞᱩᱜ ᱛᱟᱞᱮᱭᱟ ᱱᱟᱦᱟᱜ᱾ 1 ᱜᱷᱚᱱᱴᱟ ᱜᱟᱱ ᱞᱟᱜᱟᱜᱼᱟ ᱡᱚᱛᱚ ᱦᱚᱲ ᱛᱮ ᱡᱚᱢ ᱵᱟᱲᱟ ᱠᱟᱛᱮ, ᱛᱟᱨᱯᱚᱨ ᱡᱟᱹᱯᱤᱫ ᱦᱩᱭᱩᱜ ᱛᱟᱹᱞᱤᱧᱟ ᱱᱟᱦᱟᱜ᱾ ᱟᱨ 9ᱴᱟ ᱵᱟᱡᱟᱜ ᱠᱟᱱᱟ, ᱡᱟᱹᱥᱛᱤ ᱵᱟᱝ ᱞᱮᱴ ᱟᱠᱟᱱᱟ᱾ ᱛᱚ ᱱᱮᱛᱟᱨ ᱫᱚ ᱪᱚᱞᱚ᱾ ᱨᱟᱵᱟᱝ ᱫᱤᱱ ᱫᱚ ᱡᱟᱹᱥᱛᱤ ᱫᱤᱱ ᱵᱟᱝᱟ, ᱞᱚᱜᱚᱱ ᱞᱚᱜᱚᱱ ᱜᱮ ᱡᱟᱹᱯᱤᱫᱮᱜᱼᱟ ᱞᱤᱧ᱾ ᱟᱨ ᱤᱧ ᱞᱚᱜᱚᱱ ᱜᱮ ᱵᱮᱨᱮᱫ ᱜᱤᱧ᱾ ᱱᱩᱠᱤᱱ ᱫᱚ ᱟᱨᱟᱢ ᱥᱮ ᱜᱮ ᱡᱟᱹᱯᱤᱫ ᱦᱚᱪᱚ ᱠᱟᱛᱮ ᱜᱮ ᱵᱮᱨᱮᱫ ᱦᱚᱪᱚ ᱠᱤᱱ᱾ ᱱᱩᱠᱤᱱ ᱥᱮᱛᱟᱜ ᱨᱮ ᱵᱮᱨᱮᱫ ᱞᱮᱠᱷᱟᱱ ᱱᱩᱭ ᱰᱤᱥᱴᱟᱵ ᱮᱜᱼᱟ᱾ ᱮᱭ ᱡᱚᱱᱫᱨᱟ, ᱛᱤ ᱟᱹᱨᱩᱵ ᱟᱠᱟᱱᱟᱢ? ᱦᱮᱸ? ᱮᱭ ᱡᱚᱱᱫᱨᱟ᱾ ᱥᱟᱵ ᱞᱮᱜᱼᱟ᱾ ᱪᱷᱤ ᱢᱟᱢᱟ, ᱪᱚᱞᱚ ᱛᱤ ᱟᱹᱨᱩᱵ ᱦᱮᱡ ᱞᱮᱜᱮ ᱞᱟᱝ᱾ ᱪᱚᱞᱚ᱾ ᱪᱚ᱾ ᱴᱷᱤᱠ ᱜᱮᱭᱟ, ᱛᱟᱦᱞᱮ ᱟᱢ ᱢᱩᱪᱟᱹᱫ ᱦᱟᱛᱟᱲ ᱢᱮ ᱠᱟᱹᱴᱤᱡ᱾ ᱤᱧ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ᱾ ᱢᱮᱱᱩ ᱫᱚ ᱱᱚᱜᱼᱚᱭ ᱧᱮᱞᱮᱜᱼᱟ ᱯᱮ, ᱨᱩᱴᱤ, ᱠᱟᱹᱴᱤᱡ ᱪᱩᱞᱩᱝ ᱵᱤᱞᱤ ᱥᱟᱶᱛᱮ ᱟᱹᱞᱩ ᱵᱷᱟᱡᱟ ᱟᱨ ᱛᱤᱠᱤᱱᱟᱜ ᱰᱟᱹᱞᱤ᱾ ᱵᱟᱥ ᱱᱚᱣᱟ ᱜᱮ, ᱥᱟᱶᱛᱮ ᱯᱮᱸᱭᱟᱡᱽ᱾ ᱛᱚ ᱱᱚᱝᱠᱟ ᱜᱮ ᱦᱩᱰᱤᱧ ᱦᱩᱰᱤᱧ ᱥᱟ ᱵᱞᱚᱜ᱾ ᱟᱥᱟᱭᱟᱹᱧ ᱱᱟ ᱵᱷᱤᱰᱤᱭᱳ ᱠᱩᱥᱤᱭᱟᱜᱼᱟ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱨ ᱛᱟᱺᱜᱤ ᱨᱮ ᱛᱟᱦᱮᱱ ᱛᱟᱵᱚᱱ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱚᱠᱚᱭ ᱠᱚᱯᱮ ᱱᱟᱣᱟ ᱦᱮᱡ ᱟᱠᱟᱱᱟ, ᱱᱤᱦᱟᱹᱛᱤ ᱥᱟᱵᱥᱠᱨᱟᱭᱤᱵ ᱦᱚᱴᱚ ᱠᱟᱜ ᱯᱮ᱾ ᱛᱚ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱢᱟᱢᱟ, ᱴᱟᱴᱟ, ᱴᱟᱴᱟ, ᱴᱟᱴᱟ᱾